ᱛᱚ ᱱᱩᱭ ᱱᱟᱦᱟᱜ ᱛᱟᱵᱚᱱ ᱠᱚᱲᱟ, ᱱᱩᱭ ᱱᱟᱦᱟᱜ ᱱᱚᱰᱮ ᱵᱤᱸᱰᱟᱹᱭ ᱥᱟᱢᱴᱟᱣ ᱠᱟᱱᱟ, ᱞᱟᱸᱫᱟᱭᱮᱜᱼᱟᱭ᱾ ᱟᱨ ᱱᱚᱜᱼᱚ ᱱᱚᱝᱠᱟ ᱜᱮ ᱱᱟᱦᱟᱜ ᱤᱨ ᱜᱤᱛᱤᱡ ᱦᱩᱭ ᱟᱠᱟᱱᱟ᱾ ᱟᱨ ᱤᱨᱚᱜ ᱛᱟᱵᱚ ᱪᱟᱵᱟᱭᱮᱱᱟ ᱪᱮ ᱢᱮᱱᱟᱜ ᱜᱮᱭᱟ? ᱢᱮᱱᱟᱜ ᱵᱟᱲᱟ ᱜᱮᱭᱟ᱾ ᱛᱚ ᱱᱚᱜᱼᱚ ᱱᱚᱝᱠᱟ ᱫᱟᱜ ᱡᱟᱹᱯᱩᱫ ᱦᱚᱸ ᱵᱟᱠᱚ ᱢᱟᱱᱟᱣᱮᱜᱼᱟ, ᱤᱨ ᱠᱚ ᱪᱷᱩᱴᱟᱹᱣ ᱟᱠᱟᱱ ᱜᱮᱭᱟ᱾ ᱛᱚ ᱱᱚᱛᱮ ᱫᱚ ᱦᱟᱸᱜ ᱟᱵᱚ ᱥᱮᱫ ᱫᱚ ᱫᱟᱜ ᱫᱚ ᱟᱹᱣᱨᱤ ᱫᱟᱜ ᱩᱛᱟᱹᱨᱟ, ᱦᱮᱸ? ᱟᱹᱣᱨᱤ ᱫᱟᱜ ᱩᱛᱟᱹᱨᱟ, ᱢᱤᱫ ᱫᱤᱱ ᱦᱤᱞᱳᱜ ᱚᱠᱟ ᱦᱤᱞᱳᱜ ᱢᱤᱫ ᱵᱟᱨ ᱮ ᱧᱩᱨ ᱵᱟᱲᱟᱭᱮᱫ ᱛᱟᱦᱮᱸᱱ᱾ ᱟᱨ ᱛᱮᱦᱮᱧ ᱫᱚ ᱱᱟᱦᱟᱜ ᱥᱮᱱᱚᱜ ᱦᱩᱭᱩᱜ ᱠᱟᱱᱟ ᱵᱩᱨᱩᱰᱤ ᱵᱚᱞ ᱮᱱᱮᱡ ᱧᱮᱞ᱾ ᱛᱚ ᱛᱮᱦᱮᱧ ᱠᱷᱚᱱ ᱱᱟᱦᱟᱜ ᱯᱮ ᱫᱤᱱ ᱫᱷᱟᱹᱨᱤᱡ ᱚᱸᱰᱮ ᱯᱷᱩᱴᱵᱚᱞ ᱮᱱᱮᱡ ᱦᱩᱭᱩᱜ ᱠᱟᱱᱟ᱾ ᱛᱚ ᱚᱸᱰᱮ ᱜᱮ ᱱᱟᱦᱟᱜ ᱛᱮᱦᱮᱧ ᱫᱚᱵᱚ ᱪᱟᱞᱟᱜ ᱠᱟᱱᱟ᱾ ᱛᱚ ᱥᱟᱱᱟᱢ ᱠᱚᱜᱮ ᱡᱚᱦᱟᱨ᱾ ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ ᱛᱚᱵᱮ ᱛᱮᱦᱮᱧᱟᱜ ᱟᱨ ᱢᱤᱫᱴᱤᱡ ᱯᱷᱩᱴᱵᱚᱞ ᱮᱱᱮᱡ ᱵᱞᱚᱜ ᱵᱚ ᱧᱮᱞ ᱞᱮᱜᱮ᱾ ᱛᱚ ᱱᱚᱜᱼᱚ ᱱᱚᱝᱠᱟ ᱫᱷᱟᱨᱟ ᱱᱟᱦᱟᱜ ᱵᱟᱹᱫᱽ ᱴᱟᱺᱰᱤ ᱠᱚ ᱧᱮᱞᱚᱜ ᱠᱟᱱᱟ᱾ ᱟᱨ ᱡᱚᱛᱚ ᱫᱷᱟᱨᱟ ᱦᱩᱲᱩ ᱜᱮ ᱵᱤᱞᱤ ᱟᱠᱟᱱᱟ ᱱᱟᱦᱟᱜ᱾ ᱟᱨ ᱠᱤᱪᱷᱤ ᱜᱟᱱ ᱦᱚᱲ ᱫᱚᱠᱚ ᱤᱨ ᱤᱫᱤ ᱜᱚᱫ ᱠᱮᱜᱼᱟ, ᱟᱨ ᱠᱤᱪᱷᱤ ᱜᱟᱱ ᱦᱚᱲ ᱱᱟᱦᱟᱜ ᱢᱮᱱᱟᱜ ᱠᱚᱣᱟ᱾ ᱱᱩᱜᱼᱩ ᱱᱚᱰᱮ ᱱᱟᱦᱟᱜ ᱛᱟᱵᱚᱱ ᱠᱚᱲᱟ ᱵᱤᱸᱰᱟᱹᱭ ᱥᱟᱢᱴᱟᱣ ᱠᱟᱱᱟ᱾ ᱟᱨ ᱵᱷᱟᱨᱤ ᱵᱮᱥᱛᱚ ᱨᱮ ᱢᱮᱱᱟᱭᱟ᱾ ᱱᱚᱜᱼᱚ ᱱᱚᱝᱠᱟ ᱪᱮᱫ ᱞᱮᱠᱟ ᱫᱟᱜ ᱠᱚ, ᱦᱚᱭ ᱠᱚ, ᱫᱟᱜ ᱠᱚ ᱦᱤᱡᱩᱜᱼᱟ ᱪᱮ ᱪᱮᱫ ᱞᱮᱠᱟ ᱵᱟᱹᱛᱤᱭᱟᱹ ᱵᱟᱹᱛᱤᱭᱟᱹ ᱠᱚ ᱢᱮᱱᱮᱜᱼᱟ, ᱚᱱᱟ ᱤᱫᱤ ᱠᱟᱛᱮ ᱱᱟᱦᱟᱜ᱾ ᱟᱨ ᱵᱤᱸᱰᱟᱹᱭ ᱥᱟᱢᱴᱟᱣ ᱠᱟᱱᱟ᱾ ᱵᱚᱞ ᱮᱱᱮᱡ ᱧᱮᱞᱤᱧ ᱰᱚᱰᱮ ᱟᱠᱟᱱ ᱨᱮᱦᱚᱸ ᱜᱮ ᱵᱟᱭ ᱥᱮᱥᱮᱱ ᱠᱟᱱᱟ, ᱵᱩᱡᱷᱟᱹᱣ, ᱩᱱᱟᱹᱜ ᱵᱮᱥᱛᱚ ᱨᱮ ᱢᱮᱱᱟᱭᱟ᱾ ᱛᱚ ᱫᱮᱞᱟ ᱵᱚ ᱥᱮᱱ ᱞᱮᱱ ᱜᱮ᱾ ᱱᱚᱜᱼᱚᱭ ᱱᱟᱦᱟᱜ ᱵᱟᱹᱢᱱᱤᱯᱟᱲ ᱨᱮᱱᱟᱜ ᱵᱚᱰᱚᱨ ᱪᱷᱚᱠ ᱵᱚ ᱥᱮᱴᱮᱨ ᱮᱱᱟ᱾ ᱟᱨ ᱱᱚᱰᱮ ᱠᱷᱚᱱ ᱫᱚ ᱱᱟᱦᱟᱜ ᱞᱮᱸᱜᱟ ᱛᱤ ᱯᱟᱦᱴᱟ ᱵᱚ ᱥᱮᱱᱚᱜᱼᱟ᱾ ᱛᱚ ᱟᱨᱦᱚᱸ ᱱᱟᱦᱟᱜ ᱟᱹᱰᱤ ᱥᱟᱺᱜᱤᱧ ᱜᱮ ᱥᱮᱱᱚᱜ ᱨᱮᱱᱟᱜ ᱛᱟᱵᱚᱱ ᱢᱮᱱᱟᱜᱼᱟ᱾ ᱫᱚᱢᱠᱟ ᱠᱷᱚᱱ ᱵᱷᱤᱛᱨᱤ ᱱᱟᱦᱟᱜ ᱵᱚ ᱵᱚᱞᱚᱱᱟ᱾ ᱛᱚ ᱡᱟᱦᱟᱸ ᱨᱟᱥᱛᱟ ᱛᱮ ᱱᱟᱦᱟᱜ ᱵᱚ ᱥᱮᱱᱚᱜ ᱠᱟᱱᱟ, ᱱᱚᱣᱟ ᱨᱟᱥᱛᱟ ᱱᱟᱦᱟᱜ NH 720 ᱱᱚᱢᱵᱚᱨ ᱨᱟᱡᱚᱯᱚᱛᱷᱚ ᱠᱟᱱᱟ᱾ ᱟᱨ ᱱᱚᱜᱼᱚᱭ ᱱᱟᱦᱟᱜ ᱵᱚ ᱧᱮᱞ ᱫᱟᱲᱮᱭᱟᱜ ᱠᱟᱱ ᱜᱮᱭᱟ, ᱱᱚᱣᱟ ᱤᱧᱟᱹᱜ ᱯᱟᱹᱪᱷᱞᱟᱹ ᱯᱟᱦᱴᱟ ᱨᱮ ᱱᱚᱰᱮ ᱱᱟᱦᱟᱜ ᱟᱨ ᱫᱚᱢᱠᱟ 3 ᱠᱤᱞᱳᱢᱤᱴᱟᱨ ᱛᱟᱦᱮᱸᱭᱮᱱᱟ᱾ ᱟᱨ ᱚᱸᱰᱮ ᱠᱷᱚᱱ ᱱᱟᱦᱟᱜ ᱟᱨ ᱜᱮ 1 ᱠᱤᱞᱳᱢᱤᱴᱟᱨ ᱜᱟᱱ ᱵᱷᱤᱛᱨᱤ ᱱᱟᱦᱟᱜ ᱵᱚᱞᱚ ᱯᱟᱲᱟᱣ ᱟᱵᱚᱱᱟ᱾ ᱛᱚ ᱱᱚᱜᱼᱚᱭ ᱱᱟᱦᱟᱜ ᱫᱚᱢᱠᱟ ᱪᱷᱚᱠ ᱥᱮᱴᱮᱨᱮᱱᱟ᱾ ᱟᱨ ᱱᱚᱰᱮ ᱠᱷᱚᱱ ᱫᱚ ᱱᱟᱦᱟᱜ ᱱᱤᱛᱚᱝ ᱴᱟᱴᱟ ᱠᱟᱲᱤᱭᱟᱯᱟᱱᱤ ᱯᱟᱦᱴᱟ ᱱᱟᱦᱟᱜ ᱵᱚ ᱥᱮᱱᱚᱜᱼᱟ, ᱢᱮᱱᱫᱚ ᱡᱚᱡᱚᱢ ᱛᱤ ᱯᱟᱦᱴᱟ, ᱟᱵᱚᱣᱟᱜ ᱡᱚᱡᱚᱢ ᱛᱤ ᱯᱟᱦᱴᱟ ᱱᱟᱦᱟᱜ ᱵᱚ ᱥᱮᱱᱚᱜᱼᱟ᱾ ᱱᱚᱣᱟ ᱫᱚ ᱱᱟᱦᱟᱜ ᱫᱚᱢᱠᱟ ᱪᱷᱚᱠ᱾ ᱱᱚᱜᱼᱚᱭ ᱱᱤᱛᱚᱝ ᱫᱚ ᱱᱟᱦᱟᱜ ᱵᱚ ᱟᱹᱪᱩᱨᱮᱱᱟ ᱠᱟᱲᱤᱭᱟᱯᱟᱱᱤ ᱯᱟᱦᱴᱟ᱾ ᱴᱟᱭᱤᱢ ᱮᱴᱟᱜ ᱞᱮᱠᱟᱱ ᱜᱮᱭᱟ, ᱵᱟᱠᱷᱟᱱ ᱫᱚ ᱱᱚᱰᱮ ᱫᱚ ᱢᱤᱫ ᱞᱮᱛᱟᱲ ᱜᱮ ᱟᱭᱨᱚᱱ ᱴᱨᱟᱠ ᱠᱚᱜᱮ ᱦᱤᱡᱩᱜ ᱥᱮᱱᱚᱜᱼᱟ᱾ ᱟᱨ ᱱᱚᱰᱮ ᱠᱷᱚᱱ ᱱᱟᱦᱟᱜ ᱟᱨ 1 ᱠᱤᱞᱳᱢᱤᱴᱟᱨ ᱜᱟᱱ ᱦᱩᱭᱩᱜᱼᱟ ᱵᱩᱨᱩᱰᱤ᱾ ᱟᱫᱚ ᱵᱩᱨᱩᱰᱤ ᱱᱟᱦᱟᱜ ᱵᱚ ᱥᱮᱴᱮᱨᱟ᱾ ᱛᱚ ᱱᱩᱭ ᱱᱟᱦᱟᱜ ᱥᱩᱠᱨᱤ ᱵᱚ ᱧᱮᱞᱮ ᱠᱟᱱᱟ, ᱪᱮᱫ ᱞᱮᱠᱟ ᱞᱩᱛᱩᱨ ᱨᱮ ᱵᱤᱫ ᱟᱠᱟᱫᱼᱟ, ᱨᱟᱥᱛᱟ ᱯᱟᱨᱚᱢᱚᱜ ᱥᱟᱱᱟ ᱠᱟᱱᱟ᱾ ᱛᱚ ᱱᱚᱣᱟ ᱫᱚ ᱱᱟᱦᱟᱜ ᱰᱚᱢᱠᱟ ᱥᱠᱩᱞ, ᱟᱨ ᱠᱤᱪᱷᱤ ᱜᱟᱱ ᱜᱷᱟᱹᱲᱤᱡ ᱠᱷᱟᱱ ᱜᱮ ᱱᱟᱦᱟᱜ ᱵᱚ ᱥᱮᱴᱮᱨᱚᱜᱼᱟ᱾ ᱟᱨ ᱱᱚᱜᱼᱚ ᱱᱚᱣᱟ ᱯᱟᱦᱴᱟ ᱨᱮ ᱱᱟᱦᱟᱜ ᱢᱮᱱᱟᱜᱼᱟ ᱢᱚᱱᱫᱤᱨ᱾ ᱛᱚ ᱱᱚᱜᱼᱚᱭ ᱱᱚᱝᱠᱟ ᱵᱚ ᱧᱮᱞ ᱫᱟᱲᱮᱭᱟᱜ ᱠᱟᱱᱟ᱾ ᱛᱚ ᱫᱮᱞᱟ ᱵᱚ ᱟᱨᱦᱚᱸ ᱵᱚ ᱥᱮᱱ ᱞᱮᱱ ᱜᱮ, ᱟᱨ ᱠᱤᱪᱷᱩ ᱜᱷᱟᱹᱲᱤᱡ ᱯᱚᱨᱮ ᱠᱷᱟᱱ ᱜᱮ ᱱᱟᱦᱟᱜ ᱵᱚ ᱥᱮᱴᱮᱨᱚᱜᱼᱟ᱾ ᱛᱚ ᱱᱚᱜᱼᱚᱭ ᱱᱟᱦᱟᱜ ᱱᱤᱛᱚᱝ ᱜᱮ ᱦᱮᱡ ᱥᱮᱴᱮᱨ ᱦᱩᱭᱮᱱᱟ᱾ ᱟᱨ ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ, ᱱᱚᱣᱟ ᱯᱟᱦᱴᱟ ᱨᱮ ᱠᱟᱲᱤᱭᱟᱯᱟᱱᱤ ᱨᱳᱰ ᱛᱟᱦᱮᱱᱟ, ᱟᱨ ᱱᱚᱣᱟ ᱯᱟᱦᱴᱟ ᱱᱟᱦᱟᱜ ᱴᱚᱢᱠᱟ ᱵᱩᱨᱩ, ᱱᱚᱛᱮ ᱨᱮᱜᱮ ᱴᱚᱢᱠᱟ ᱵᱩᱨᱩ ᱱᱟᱦᱟᱜ ᱛᱟᱦᱮᱱᱟ᱾ ᱟᱨ ᱚᱱᱟ ᱱᱚᱜᱼᱚ ᱱᱚᱰᱮ ᱱᱟᱦᱟᱜ ᱥᱩᱨ ᱥᱮᱫ ᱛᱮ ᱠᱟᱲᱤᱭᱟᱯᱟᱱᱤ ᱨᱳᱰ ᱫᱚ ᱪᱟᱞᱟᱣ ᱠᱟᱱᱟ᱾ ᱟᱨ ᱱᱚᱣᱟ ᱱᱟᱦᱟᱜ ᱵᱩᱨᱩᱰᱤ ᱟᱹᱛᱩ ᱫᱚ ᱱᱚᱣᱟ ᱯᱟᱦᱴᱟ ᱨᱮ ᱱᱟᱦᱟᱜ ᱢᱮᱱᱟᱜᱼᱟ᱾ ᱚᱱᱟ ᱵᱚᱱ ᱧᱮᱞ ᱫᱟᱲᱮᱭᱟᱜ ᱠᱟᱱ ᱜᱮᱭᱟ ᱱᱚᱛᱮ ᱱᱟᱦᱟᱜ, ᱟᱨ ᱱᱚᱰᱮ ᱱᱟᱦᱟᱜ ᱯᱚᱲᱤᱭᱟ ᱢᱮᱱᱟᱜᱼᱟ᱾ ᱛᱚ ᱵᱩᱨᱩᱰᱤ ᱨᱮᱱᱟᱜ ᱚᱯᱷᱤᱥᱤᱭᱟᱞ ᱧᱩᱛᱩᱢ ᱫᱚ ᱦᱩᱭᱩᱜ ᱠᱟᱱᱟ ᱪᱟᱸᱫᱚ ᱛᱟᱨᱟᱥ ᱭᱩᱛᱷ ᱠᱞᱟᱵᱽ ᱵᱩᱨᱩᱰᱤ ᱥᱟᱹᱦᱤ ᱱᱟᱦᱟᱜ᱾ ᱛᱚ ᱤᱧᱟᱹᱜ ᱯᱟᱹᱪᱷᱞᱟᱹ ᱯᱟᱦᱴᱟ ᱥᱮᱫ ᱨᱮ ᱱᱟᱦᱟᱜ ᱢᱟᱨᱠᱮᱴ ᱠᱚᱢᱯᱞᱮᱠᱥ ᱢᱮᱱᱟᱜᱼᱟ᱾ ᱦᱚᱲ ᱫᱚ ᱱᱟᱦᱟᱜ ᱟᱹᱰᱤ ᱠᱚᱢ ᱥᱚᱢ ᱫᱷᱟᱨᱟ ᱜᱮᱠᱚ ᱧᱮᱞᱚᱜ ᱠᱟᱱᱟ᱾ ᱟᱨ ᱠᱟᱹᱴᱤᱡ ᱱᱟᱦᱟᱜ ᱪᱟᱸᱫᱚ ᱠᱚ ᱦᱟᱹᱥᱩᱨ ᱧᱚᱜ ᱞᱮᱱᱠᱷᱟᱱ ᱯᱟᱪᱷᱮ ᱟᱨ ᱠᱟᱹᱴᱤᱡ ᱦᱚᱲ ᱠᱚ ᱡᱟᱣᱨᱟᱜᱼᱟ᱾ ᱛᱚ ᱵᱟᱝᱠᱷᱟᱱ ᱱᱤᱛᱚᱝ ᱫᱚ ᱱᱟᱦᱟᱜ ᱫᱷᱟᱨᱟ ᱜᱮ ᱦᱚᱲ ᱠᱚ ᱱᱟᱦᱟᱜ ᱠᱚ ᱢᱮᱱᱟᱜ ᱟᱠᱟᱫ ᱠᱚᱣᱟ, ᱪᱮ ᱟᱨ ᱵᱟᱝᱠᱷᱟᱱ ᱠᱚ ᱥᱮᱴᱮᱨ ᱟᱠᱟᱱᱟ ᱱᱟᱦᱟᱜ, ᱦᱮᱡ ᱟᱠᱟᱱᱟ ᱠᱚ᱾ ᱛᱚ ᱱᱚᱜᱼᱚᱭ ᱱᱚᱝᱠᱟ ᱫᱷᱟᱨᱟ ᱱᱟᱦᱟᱜ᱾ ᱛᱚ ᱫᱮᱞᱟ ᱵᱚ ᱱᱤᱛᱚᱝ ᱫᱚ ᱜᱚᱴᱟ ᱯᱟᱲᱟ ᱵᱚ ᱫᱟᱬᱟ ᱟᱹᱪᱩᱨ ᱧᱚᱜ ᱞᱮᱜᱮ ᱡᱟᱣ ᱞᱮᱠᱟ ᱜᱮ ᱱᱟᱦᱟᱜ, ᱟᱨ ᱤᱱᱟᱹ ᱯᱚᱨᱮ ᱱᱟᱦᱟᱜ ᱯᱷᱟᱭᱱᱟᱞ ᱮᱱᱮᱡ ᱟᱵᱚ ᱫᱚ ᱱᱟᱦᱟᱜ ᱵᱚ ᱧᱮᱞᱟ᱾ ᱱᱚᱜᱼᱚ ᱱᱚᱛᱮ ᱫᱚ ᱱᱟᱦᱟᱜ ᱦᱚᱨᱤᱱᱟ ᱠᱚ, ᱥᱩᱠᱩᱣᱟᱹ ᱠᱚ, ᱵᱤᱞᱟᱹᱛᱤ ᱠᱚ ᱠᱚ ᱚᱰᱚᱠ ᱟᱠᱟᱱᱟ᱾ ᱛᱚ, ᱱᱚᱛᱮ ᱠᱷᱚᱱ ᱫᱚ ᱱᱟᱦᱟᱜ ᱦᱟᱺᱰᱤ ᱦᱟᱴ ᱠᱚ ᱢᱮᱱᱟᱜᱼᱟ, ᱦᱟᱱᱟ ᱦᱟᱱᱛᱮ ᱫᱷᱟᱹᱨᱤᱡ᱾ ᱱᱚᱣᱟ ᱯᱟᱥᱴᱟ ᱨᱮ ᱵᱟᱨᱚ ᱢᱚᱡᱟ ᱠᱚ ᱱᱟᱦᱟᱜ, ᱟᱨ ᱜᱩᱯᱪᱩᱯ ᱠᱚ, ᱯᱟᱱ ᱫᱚᱠᱟᱱ ᱠᱚ, ᱟᱨ ᱥᱚᱰᱟ ᱠᱚ ᱱᱟᱦᱟᱜ ᱠᱚ ᱟᱹᱜᱩ ᱟᱠᱟᱫᱼᱟ᱾ ᱱᱚᱣᱟ ᱫᱚ ᱱᱟᱦᱟᱜ ᱠᱩᱲᱤ ᱜᱮᱞᱟᱨᱤ᱾ ᱦᱟᱱᱟ ᱯᱟᱥᱴᱟ ᱨᱮᱫᱚ ᱩᱱᱟᱹᱜ ᱜᱟᱱ ᱦᱚᱲ ᱫᱚ ᱱᱟᱦᱟᱜ ᱵᱟᱠᱚ ᱧᱮᱞᱚᱜ ᱠᱟᱱᱟ᱾ ᱟᱨ ᱱᱚᱛᱮ ᱨᱮᱜᱮ ᱦᱚᱲ ᱫᱚ ᱱᱟᱦᱟᱜ ᱛᱤᱱᱟᱹᱜ ᱜᱟᱱ ᱪᱚ ᱢᱮᱱᱟᱜ ᱠᱚᱣᱟ, ᱦᱟᱺᱰᱤ ᱦᱟᱴ ᱠᱚᱨᱮ ᱱᱚᱜᱼᱚ ᱱᱚᱝᱠᱟ ᱱᱟᱦᱟᱜ ᱢᱮᱱᱟᱜ ᱠᱚᱣᱟ᱾ ମ୍ୟାଡାମ ରାଜଲକ୍ଷ୍ମୀ ମହାପାତ୍ର ମ୍ୟାଡାମ ଆଜିକାର ମୁଖ୍ୟ ଅତିଥିଙ୍କୁ ଏବଂ ଅତି ସୁନ୍ଦର ଭାବରେ ଏଡିଟର ମହାଗିରି ନ୍ୟୁଜ୍। ହୋଇଯାଏ, ହୋଇଯାଏ। ଅତି ସୁନ୍ଦର ଭାବରେ ଏବଂ ବର୍ତ୍ତମାନ ମୁଁ ଆଶା କରିବି ଚରଣ ବେସରା, ଏଚ୍.ଏନ୍. କଣ୍ଡରା ଆଶ୍ରମ ସ୍କୁଲ, ଚରଣ ବେସରା ସାରଙ୍କୁ ନିଶ୍ଚିତ ଭାବେ ପୁଷ୍ପଗୁଚ୍ଛ ଏବଂ ଉତ୍ତରୀୟ ଦେଇ ସମ୍ମାନ ସମାଦର କରାଯାଉ। ଚରଣ ବେସରା ସାର୍ ବହୁମୂଲ୍ୟ କର୍ମମୟ ଜୀବନ ଅନେକ ମୂଲ୍ୟବାନ ସମୟ ଆମକୁ ଦେଇଥିବାରୁ ଅଶେଷ ଅଶେଷ ଧନ୍ୟବାଦ ଅର୍ପଣ କରିବୁ ଚରଣ ବେସରା ସାର୍ଙ୍କୁ। ଜଣେ ଅର୍ଗାନାଇଜ କମିଟି ବୀର ମୁର୍ମୁ ମାଇନିଂ। अधिनायक जय हे भारत भाग्य विधाता। पंजाब सिंध गुजरात मराठा द्राविड़ उत्कल बंगा। विंध्य हिमाचल यमुना गंगा उच्छल जलधि तरंगा। तव शुभ नामे जागे, तव शुभ आशीष मांगे। गाहे तव जय गाथा, जन गण मंगलदायक जय हे भारत भाग्य विधाता। जय हे, जय हे, जय हे। भारत माता की, भारत माता की, भारत माता की। অশেষ অশেষ ধন্যবাদ। অত্যন্ত মহোদয়, নিশ্চিতভাবে সম্মানিত অতিথি মাধব সোরেন, নিশ্চিতভাবে 1976 বলাঙ্গীর, পৃথ্বী সোরেন, ওএমসি মাইনিং, জোড়া, মাইনিং জোড়া, তৎসঙ্গে সিংরাই মুর্মু মাঝি বাবা টুমকা এবং তৎসঙ্গে শ্যাম সুন্দর হাসদা, এইচএম কলরঙ্গি ইউপি এবং তৎসঙ্গে শঙ্কর প্রসাদ মাঝি, ওড়িশা পুলিশ এবং এসআই মহোদয়, নিশ্চিতভাবে স্বাগত করিব এবং জয় সিং মহারানী ନିର୍ମାଣ ସଂଘ ଭୁବନେଶ୍ୱର ଏବଂ ମିଷ୍ଟର ହେମାଚରଣ, ଏମାନଙ୍କ ଚରଣରେ ନିଶ୍ଚିତ ଭାବେ ଦୁଇ ଟିମ୍ ସହିତ ପରିଚୟର ଆଦାନ ପ୍ରଦାନ ଆମେ ଦେଖିପାରୁଛେ। ସଭାପତି ନଦୀ ମାଝୀ ମହୋଦୟ ଏବଂ ସହିତ ଆଶା କରିବି ମିଷ୍ଟର ବିନୋଦ କୁମାର ଟୁଡୁ, ରାମେଶ୍ୱର ଏବଂ ସାର୍ ଏବଂ ମିଷ୍ଟର କାଶୀରାଜ ମୁର୍ମୁ ସାର୍, ᱟᱹᱰᱤ ᱟᱭᱢᱟ ᱥᱟᱨᱦᱟᱣ ᱛᱟᱦᱮᱱ ᱠᱟᱱᱟ᱾ ᱪᱤᱯ ᱜᱮᱥᱴ ᱥᱨᱤᱢᱚᱛᱤ ᱨᱟᱡᱚᱞᱚᱠᱥᱢᱤ ᱢᱚᱦᱟᱯᱟᱛᱨᱚ ᱢᱮᱰᱟᱢ ᱟᱥᱲᱟ ᱨᱮ ᱦᱟᱹᱡᱤᱨ ᱠᱳᱪᱤᱝ ᱤᱱᱚᱜᱨᱮᱥᱚᱱ ᱴᱤᱠᱤᱴ ᱠᱚ ᱮᱢᱟ ᱠᱚᱣᱟ᱾ ᱡᱳᱨᱫᱟᱨ ᱠᱚᱨᱛᱟᱞᱤ ᱦᱩᱭ ᱡᱟᱣ᱾ ᱯᱷᱳᱴᱳ ᱥᱮᱥᱚᱱ ᱠᱚ ᱮᱵᱚᱝ ᱱᱤᱥᱪᱤᱛ ᱵᱷᱟᱵᱮ ᱨᱚᱦᱤᱵ ᱱᱤᱥᱪᱤᱛ ᱵᱷᱟᱵᱮ ଏବଂ ଧନ୍ୟବାଦ ସମସ୍ତଙ୍କୁ। ଆଜି ଆମର କେଉଁଝର ପଞ୍ଚାୟତରେ ଆସିଥିବା ସମସ୍ତ ଅତିଥିମାନଙ୍କୁ ଏବଂ ସମସ୍ତ ଖେଳାଳିମାନଙ୍କୁ ଶୁଭ ସନ୍ଧ୍ୟାର ଆଗମନ ଉପଲକ୍ଷେ ଶୁଭେଚ୍ଛା ଏବଂ ଅଭିନନ୍ଦନ ଜଣାଉଛି। ସେମାନେ ତାଙ୍କର ଖେଳ ପ୍ରଦର୍ଶନ କରି ନିହାତି ଭାବରେ ଆଗାମୀ ପିଢ଼ିକୁ ପ୍ରୋତ୍ସାହିତ କରୁଛନ୍ତି, ଉତ୍ସାହିତ କରୁଛନ୍ତି। ଖେଳ ଏମିତି ଏକ ଜିନିଷ ଯାହାଦ୍ୱାରା କି ଆମେ ବିଭିନ୍ନ ଅନୁକୋଣ ରାଜ୍ୟର, ଦେଶର ଅନୁକୋଣରୁ ଆସିକି ଆମେ ସମସ୍ତେ ଏକାଠି ହେଇପାରନ୍ତି, ଯାହାଦ୍ୱାରା ଏକ ସୁନ୍ଦର ଭାଇଚାରା ବାର୍ତ୍ତା ମଧ୍ୟ ଅନୁପ୍ରାଣିତ ହୁଏ ସମସ୍ତ ରାଜ୍ୟବାସୀଙ୍କ ପାଇଁ, ଦେଶବାସୀଙ୍କ ପାଇଁ। ଅନୁକୂଲ୍ୟରେ ଯାହା ଫୁଟବଲ ମ୍ୟାଚ୍ ଆୟୋଜନ ହେଇଛି, ସେହି ଉପଲକ୍ଷେ ଆଜିର ମୁଖ୍ୟ ଅତିଥି କେଉଁଝର ଗ୍ରାମ ପଞ୍ଚାୟତର ସରପଞ୍ଚ ମହୋଦୟ ଏବଂ ଚାନ୍ଦତାରା ରାସ ୟୁଥ୍ କ୍ଲବର ପ୍ରେସିଡେଣ୍ଟ, ସେକ୍ରେଟାରୀ ଏବଂ ସମସ୍ତ କର୍ମକର୍ତ୍ତାଙ୍କୁ ମୁଁ ଧନ୍ୟବାଦ ଦେବି। क्लब के पात्र निश्चित रूप से जिनका लगन, जिनका प्रयास और जिनका मेहनत, आज हम सबों को इस फुटबॉल टूर्नामेंट के माध्यम से एकत्रित करने का अवसर दिया, आप सबों को मिलने का एक अवसर दिया। शानदार सा युद्ध में बुरुडीह साइड 15 के सौजन्य से द्विदिवसीय फुटबॉल खेल प्रतियोगिता। ओडिशा एफसी लगेना है और इतलपुर भारत। ᱵᱚᱨᱛᱚᱢᱟᱱ ᱠᱚᱴᱷᱟ ᱠᱚᱴᱷᱟ ᱨᱮ ᱜᱩᱴᱤᱭᱟᱹ ᱞᱚᱢᱵᱟ ᱥᱚᱴ, ᱞᱚᱢᱵᱟ ᱥᱚᱴ ᱥᱚᱦᱤᱛ ᱥᱮᱱᱴᱟᱨ ᱨᱮᱯᱷᱟᱨᱤ ᱠᱚᱨᱚᱱᱰᱤ ᱢᱩᱨᱢᱩ ᱠᱚ हाँ, बिल्कुल, अनेक अनेक धन्यवाद देना चाहूंगा जितने भी डोनेटर है, जितने भी स्पॉन्सर है, जिनका हाथ इस टूर्नामेंट को आगे बढ़ाने के लिए जिनका भी हाथ रहा है। शानदार सा ये क्लब है बुरुडीह साइड 15 की ओर से दिल की गहराई। ᱟᱭᱳ ᱛᱟᱠᱚ ᱢᱮᱰᱟᱢ ᱠᱚ ᱡᱚᱛᱚ ᱠᱚᱜᱮ ᱟᱨ ᱫᱚᱥᱨᱟ ᱛᱮ ᱡᱟᱦᱮᱨ ᱟᱭᱳ ᱥᱟᱢᱟᱝ ᱨᱮ ᱚᱛ ᱡᱟᱯᱟᱜ ᱥᱮᱨᱢᱟ ᱡᱟᱯᱟᱜ ᱡᱚᱦᱟᱨ᱾ ᱟᱨ ᱡᱟᱦᱟᱸ ᱠᱚᱜᱮ ᱵᱚᱱ ᱛᱟᱦᱮᱸᱭᱮᱱᱟ, ᱟᱵᱚ ᱦᱤᱥᱤ ᱵᱩᱦᱤᱱ ᱠᱚ ᱩᱱᱠᱩ ᱠᱚᱫᱚ ᱡᱚᱛᱚ ᱥᱤᱫᱷᱟᱹ ᱠᱟᱛᱮ ᱦᱤᱥᱤ ᱵᱩᱦᱤᱱ ᱞᱮᱠᱟ ᱟᱨ ᱚᱛ ᱡᱟᱯᱟᱜ ᱡᱚᱦᱟᱨ ᱡᱟᱦᱟᱸ ᱦᱤᱥᱟᱹᱵ ᱠᱟᱱᱟ, ᱥᱟᱶᱛᱮ ᱡᱟᱦᱟᱸ ᱜᱮ ᱵᱚᱭᱦᱟ ᱠᱚᱵᱚ ᱛᱟᱦᱮᱸᱭᱮᱱᱟ, ᱟᱵᱚ ᱞᱮᱠᱟᱱ ᱥᱚᱢᱟᱱ ᱠᱚ ᱡᱚᱛᱚ ᱢᱤᱫ ᱢᱚᱬᱮ ᱛᱩᱨᱩᱭ ᱠᱚ ᱞᱮᱠᱟ ᱟᱭᱢᱟ ᱥᱟᱨᱦᱟᱣ ᱛᱟᱦᱮᱸ ᱠᱟᱱᱟ ᱥᱤᱵᱚᱱ ᱯᱟᱦᱴᱟ ᱥᱮᱫ ᱠᱷᱚᱱ᱾ ᱟᱯᱮ ᱠᱚᱣᱟᱜ ᱫᱩᱞᱟᱹᱲ, ᱟᱯᱮ ᱠᱚᱣᱟᱜ ᱥᱟᱨᱦᱟᱣ, ᱟᱯᱮ ᱠᱚᱣᱟᱜ ᱟᱞᱮ ᱠᱚ ᱫᱩᱞᱟᱹᱲ, ᱫᱩᱞᱟᱹᱲ ᱫᱩᱞᱟᱹᱲ ᱠᱚ ᱪᱟᱞ ᱟᱠᱟᱫ ᱞᱮᱭᱟ ᱱᱚᱣᱟ ᱯᱚᱨᱮ ᱩᱱᱟᱹᱜ ᱢᱟᱨᱟᱝ ᱢᱟᱨᱟᱝ ᱠᱟᱹᱢᱤ ᱠᱚ ᱵᱟᱹᱜᱤᱭᱟ, ᱚᱱᱟ ᱠᱚ ᱞᱟᱹᱜᱤᱫ ᱡᱟᱦᱟᱸ ᱛᱤᱱᱟᱹᱜ ᱞᱮ ᱥᱟᱨᱦᱟᱣ ᱠᱚᱣᱟ, ᱩᱱᱟᱹᱜ ᱠᱷᱚᱱ ᱜᱮ ᱠᱚᱢᱚᱜᱼᱟ᱾ ᱱᱤᱥᱪᱤᱛ ᱵᱷᱟᱵᱮ ᱟᱹᱰᱤ ᱟᱭᱢᱟ ᱥᱟᱨᱦᱟᱣ ᱠᱚ कहीं ना कहीं किसी ने खूब कहा है मेरे दोस्तों, आज है तो काल जैसा, ताज है तो महल जैसा। आज है तो काल जैसा, महल है तो ताज जैसा, फूल है तो गुलाब जैसा, लेकिन ऑर्गेनाइज कमेटी हो तो चांदतारा बुरुडीह जैसा, चांदतारा बुरुडीह जैसा। चलिए, शुरू कर लेंगे आवाज के साथ फिर में स्वागत। आज बुरुडीह साइड 15 आज ग्राउंड पर देखने को मिला जर्सी नंबर 11 के द्वारा। और बिल्कुल भाग लेंगे ᱱᱚᱣᱟ ᱥᱚᱢᱚᱭ ᱛᱟᱦᱮᱱᱟ ᱱᱤᱥᱪᱤᱛ ᱵᱷᱟᱵᱮ ᱴᱤᱢ ᱜᱩᱡᱩᱰᱤᱭᱟᱹ 2000 ଓଡ଼ିଶା ଏଫସି ପାଇଁ ବଡ଼ ଏକ ଝଟକା ଏବଂ ପାଖରେ ଅଛି ଜୋରଦାର ଝଟକା ଭୀମସେନା ଦାବିଆ। ଏମିତି ପରିକା ଏକ ଦୃଶ୍ୟମାନ। ତଥାପି ଫୁଟବଲ ଅନୁସନ୍ଧାନ ଗୁରୁବା ବଚ୍ଚା, ଟିମ୍ ରାଇଟ୍ ଜର୍ସି ନମ୍ବର 7, ରତନ, ରତନଙ୍କ ପାଖରେ ଗୁରୁବା ଏବଂ ଦ୍ୱିତୀୟ ସ୍ଥାନରେ ଏବଂ ସୋନୁ କୁଲଡେ, ଏବେ କେବେ କେବେ ଆଡଭାଣ୍ଟେଜ, ଆଡଭାଣ୍ଟେଜ। ମେଣ୍ଟି କଣ କରିବେ? ମେଣ୍ଟି, ଆରେ, ମେଣ୍ଟି, ଇନ୍ କରିପାରିବେ କି ମେଣ୍ଟି? ଓ, ୟେସ୍, ନୋ, କିନ୍ତୁ ବଲ୍ ଧରିକି କରିବେ। ଆଉ ᱱᱤᱛᱚᱝ ᱫᱚ ᱱᱟᱦᱟᱜ ᱮᱱᱮᱡ ᱠᱚ ᱧᱮᱞ ᱵᱟᱲᱟ ᱠᱟᱛᱮ ᱱᱚᱜᱼᱚᱭ ᱱᱟᱦᱟᱜ ᱡᱩᱛᱩᱜ ᱠᱟᱱᱟ ᱟᱨ ᱤᱧ ᱥᱮᱱᱚᱜ ᱞᱟᱹᱜᱤᱫ᱾ ᱱᱚᱝᱠᱟ ᱜᱮ ᱛᱚᱵᱮ ᱱᱟᱦᱟᱜ ᱱᱚᱜᱼᱚᱭ ᱮᱱᱮᱡ ᱠᱚᱵᱚᱱ ᱧᱮᱞ ᱵᱟᱲᱟ ᱠᱮᱜᱼᱟ, ᱪᱮᱫ ᱞᱮᱠᱟ ᱵᱚᱱ ᱵᱩᱡᱷᱟᱹᱣ ᱠᱮᱜᱼᱟ ᱠᱚᱢᱮᱱᱴ ᱠᱟᱛᱮ ᱛᱟᱵᱚᱱ ᱞᱟᱹᱭ ᱯᱮ, ᱟᱨ ᱵᱷᱤᱰᱤᱭᱳ ᱞᱟᱭᱤᱠ ᱯᱮ, ᱥᱮᱭᱟᱨ ᱯᱮ᱾ ବିଶେଷ ସୂଚନା ଓ ଏ ପ୍ରାଇଜ୍ ଡିଷ୍ଟ୍ରିବ୍ୟୁସନ୍ ସେରେମନିକୁ ଆଗେଇ ନେବୁ, ତେଣୁ।